ᱜᱮ, ᱥᱟᱱᱟᱢ ᱠᱚ ᱛᱟᱞᱟᱨᱮ ᱤᱧ ᱥᱚᱦᱚᱨ ᱥᱮᱴᱮᱨᱮᱱ ᱛᱟᱵᱚᱱᱟ ᱟᱨ ᱠᱚ ᱫᱤᱱ ᱞᱮᱠᱟ ᱜᱮ ᱤᱧ ᱵᱚᱫᱞᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱱᱤᱭᱟᱹ ᱫᱚ ᱥᱮᱠᱮᱱᱰ ᱨᱟᱣᱩᱱᱰ ᱪᱟᱹᱞᱩᱜ ᱠᱟᱱᱟ᱾ ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ᱾ ᱟᱨ ᱱᱤᱭᱟᱹ ᱥᱮᱠᱮᱱᱰ ᱨᱟᱣᱩᱱᱰ ᱨᱮ 38ᱴᱤ ᱠᱚᱱᱴᱮᱥᱴᱮᱱᱴ ᱢᱮᱱᱟᱜ ᱠᱚ ᱛᱟᱵᱚᱱᱟ ᱟᱵᱚ ᱛᱟᱞᱟᱨᱮ᱾ 38 ᱡᱚᱱᱟ ᱠᱚ ᱥᱮᱞᱮᱫ ᱠᱟᱱ ᱛᱟᱵᱚᱱᱟ, ᱡᱟᱦᱟᱸᱭ ᱫᱚ ᱯᱳᱭᱞᱳ ᱥᱚᱨᱚᱱ 75 ᱡᱚᱱᱟ ᱢᱚᱫᱽᱫᱷᱮ ᱠᱷᱚᱱ 38 ᱡᱚᱱᱟ ᱠᱚ ᱥᱮᱞᱮᱫ ᱠᱟᱱ ᱛᱟᱵᱚᱱᱟ ᱥᱮᱠᱮᱱᱰ ᱨᱟᱣᱩᱱᱰ ᱨᱮ᱾ ᱟᱫᱚ ᱢᱚᱡᱽ ᱢᱚᱡᱽ ᱥᱮᱨᱮᱧ ᱟᱛᱮ ᱠᱚ ᱞᱟᱦᱟ ᱠᱟᱱ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚ ᱮᱢ ᱠᱟᱜ ᱵᱚᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ, ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱟᱨ ᱡᱩᱫᱤ ᱟᱯᱮ ᱦᱚᱸ ᱜᱚᱲᱚ ᱥᱚᱯᱚᱦᱚᱫ ᱢᱚᱱᱮ ᱢᱮᱱᱟᱜ ᱠᱷᱟᱡ, ᱟᱞᱮᱭᱟᱜ ᱦᱳᱣᱟᱴᱥᱮᱯ ᱥᱟᱶᱛᱮ ᱟᱞᱮ ᱛᱤᱱᱟᱹᱜ ᱢᱮᱢᱵᱟᱨ ᱢᱮᱱᱟᱜ ᱞᱮᱭᱟ ᱱᱤᱭᱟᱹ ᱥᱤᱨᱡᱚᱱ ᱢᱤᱰᱤᱭᱟ ᱨᱮᱱ, ᱩᱱᱠᱩ ᱥᱟᱶᱛᱮ ᱥᱚᱢᱯᱚᱨᱠᱚ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ, ᱥᱟᱱᱟᱢ ᱢᱟᱫᱽᱫᱷᱚᱢ, ᱯᱷᱮᱥᱵᱩᱠ, ᱢᱮᱥᱮᱧᱡᱟᱨ, ᱤᱢᱳ, ᱦᱳᱣᱟᱴᱥᱮᱯ ᱱᱚᱢᱵᱚᱨ ᱠᱷᱚᱱ ᱦᱚᱸ ᱯᱮ ᱠᱚᱱᱴᱮᱠᱴ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱥᱮᱠᱮᱱᱰ ᱨᱟᱣᱩᱱᱰ ᱨᱮᱱᱟᱜ ᱟᱭᱢᱟ ᱰᱷᱮᱨ ᱵᱷᱤᱰᱤᱭᱳ ᱟᱯᱞᱳᱰ ᱦᱩᱭ ᱥᱟᱹᱛ ᱠᱟᱱᱟ᱾ ᱡᱚᱢᱟ 38ᱴᱤ ᱢᱚᱫᱽᱫᱷᱮ ᱨᱮ ᱟᱭᱢᱟ ᱰᱷᱮᱨ ᱵᱷᱤᱰᱤᱭᱳ ᱟᱯᱞᱳᱰ ᱦᱩᱭ ᱥᱟᱹᱛ ᱠᱟᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱪᱟᱞᱟᱣ ᱥᱮᱸᱫᱽᱨᱟ ᱥᱮᱸᱫᱽᱨᱟ ᱛᱮᱵᱚᱱ ᱧᱮᱞᱟ ᱢᱮᱱᱛᱮ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱛᱚᱜ ᱫᱚᱵᱚᱱ ᱧᱮᱞᱟ ᱠᱚᱱᱴᱮᱥᱴᱮᱱᱴ ᱱᱚᱢᱵᱚᱨ 29, ᱡᱟᱦᱟᱸᱭ ᱫᱚ ᱵᱷᱚᱫᱚᱨᱯᱩᱨ ᱱᱚᱜᱚᱨ ᱯᱟᱞᱤᱠᱟ ᱡᱷᱟᱯᱟ ᱠᱷᱚᱱ ᱢᱮᱱᱟᱭ ᱛᱟᱵᱚᱱᱟ ᱠᱚᱵᱤᱛᱟ ᱥᱚᱨᱮᱱ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞ ᱛᱟᱭᱟ ᱠᱚᱱᱴᱮᱥᱴᱮᱱᱴ 29 ᱱᱚᱢᱵᱚᱨᱟᱜ ᱥᱮᱨᱮᱧ ᱵᱷᱤᱰᱤᱭᱳ᱾ ᱦᱮᱸ ᱢᱟ ᱛᱚᱵᱮ᱾ ᱡᱚᱦᱟᱨ ᱡᱚᱦᱟᱨ, ᱤᱧᱟᱹᱜ ᱧᱩᱛᱩᱢ ᱫᱚ ᱠᱚᱵᱤᱛᱟ ᱥᱚᱨᱮᱱ, ᱟᱹᱛᱩ ᱧᱩᱛᱩᱢ ᱫᱚ ᱥᱨᱤᱱᱚᱜᱚᱨ᱾ ᱤᱧᱟᱹᱜ ᱥᱮᱨᱮᱧ ᱫᱚ ᱱᱚᱝᱠᱟ ᱢᱮᱱᱟᱜᱼᱟ᱾ ᱞᱟ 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 ᱞᱟ, ᱞᱟ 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 ᱞᱟ, ᱞᱟ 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 ᱞᱟ, ᱞᱟ ᱞᱟ ᱞᱟ, ᱞᱟ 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 ᱞᱟ, ᱞᱟ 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 ᱞᱟ᱾ ᱥᱟᱹᱜᱤᱱ ᱟᱲᱮ ᱨᱮᱦᱚᱸ ᱯᱤᱭᱟᱹᱣᱟᱫᱤ ᱯᱤᱭᱟᱹ ᱨᱮ, ᱵᱟᱫᱩᱱ ᱟᱲᱮ ᱨᱮᱦᱚᱸ ᱯᱤᱭᱟᱹᱣᱟᱫᱤ᱾ ᱥᱟᱹᱜᱤᱱ ᱟᱲᱮ ᱨᱮᱦᱚᱸ ᱯᱤᱭᱟᱹᱣᱟᱫᱤ ᱯᱤᱭᱟᱹ ᱨᱮ, ᱵᱟᱫᱩᱱ ᱟᱲᱮ ᱨᱮᱦᱚᱸ ᱯᱤᱭᱟᱹᱣᱟᱫᱤ᱾ ᱟᱞᱟᱥᱤ ᱯᱤᱭᱟᱹ ᱪᱮᱬᱮ ᱯᱤᱭᱟᱹᱣᱟᱫᱤ ᱦᱟᱭ ᱨᱮ, ᱜᱟᱛᱮ ᱵᱮᱱᱟᱭ ᱛᱤᱭᱟ ᱟᱹᱰᱤ ᱡᱷᱟᱹᱞ ᱨᱮ᱾ ᱟᱞᱟᱥᱤ ᱯᱤᱭᱟᱹ ᱪᱮᱬᱮ ᱯᱤᱭᱟᱹᱣᱟᱫᱤ ᱦᱟᱭ ᱨᱮ, ᱜᱟᱛᱮ ᱢᱮᱱᱟᱭ ᱛᱤᱭᱟ ᱟᱹᱰᱤ ᱡᱷᱟᱹᱞ ᱨᱮ᱾ ᱯᱤᱭᱟᱹ ᱥᱟᱵᱟᱫ ᱟᱸᱡᱚᱢ ᱛᱮ ᱯᱟᱱᱮᱨ ᱯᱤᱭᱟᱹ ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮᱢ ᱯᱤᱭᱟᱹᱣᱟᱹᱧ ᱠᱟᱱ᱾ ᱯᱤᱭᱟᱹ ᱥᱟᱵᱟᱫ ᱟᱸᱡᱚᱢ ᱛᱮ ᱯᱟᱱᱮᱨ ᱯᱤᱭᱟᱹ ᱯᱟᱸᱡᱟ ᱯᱟᱸᱡᱟ ᱛᱮ, ᱯᱟᱸᱡᱟ ᱯᱟᱸᱡᱟ ᱛᱮᱢ ᱯᱤᱭᱟᱹᱣᱟᱹᱧ ᱠᱟᱱ᱾ ᱟᱞᱚ ᱥᱮ ᱯᱤᱭᱟ ᱪᱮᱬᱮ ᱯᱤᱭᱟᱹᱣᱟᱫᱤ ᱦᱟᱭ ᱨᱮ, ᱜᱟᱛᱮ ᱢᱮᱱᱟᱭ ᱛᱤᱧᱟᱹ ᱟᱹᱰᱤ ᱡᱷᱟᱹᱞ ᱨᱮ᱾ ᱟᱞᱚ ᱥᱮ ᱯᱤᱭᱟ ᱪᱮᱬᱮ ᱯᱤᱭᱟᱹᱣᱟᱫᱤ ᱦᱟᱭ ᱨᱮ, ᱜᱟᱛᱮ ᱢᱮᱱᱟᱭ ᱛᱤᱧᱟᱹ ᱟᱹᱰᱤ ᱡᱷᱟᱹᱞ ᱨᱮ᱾ ᱨᱚᱲᱤᱧ ᱫᱤᱥᱟᱹᱭ ᱛᱟᱭᱟ ᱢᱚᱱᱮ ᱵᱟᱹᱲᱤᱡ, ᱞᱟᱸᱫᱟᱧ ᱫᱤᱥᱟᱹᱭ ᱛᱟᱭᱟ ᱡᱤᱣᱤ ᱵᱟᱹᱲᱤᱡ, ᱩᱯᱮᱢ ᱫᱤᱥᱟᱹᱭ ᱛᱟᱭᱟ ᱧᱟᱯᱟᱢ ᱥᱟᱱᱟ᱾ ᱨᱚᱲᱤᱧ ᱫᱤᱥᱟᱹᱭ ᱛᱟᱭᱟ ᱢᱚᱱᱮ ᱵᱟᱹᱲᱤᱡ, ᱞᱟᱸᱫᱟ ᱫᱤᱥᱟᱹᱭ ᱛᱟᱭᱟ ᱡᱤᱣᱤ ᱵᱟᱹᱲᱤᱡ, ᱩᱯᱮᱢ ᱫᱤᱥᱟᱹᱭ ᱛᱟᱭᱟ ᱧᱟᱯᱟᱢ ᱥᱟᱱᱟ᱾ ᱢᱟᱥᱮ ᱵᱟᱰᱜᱟ ᱟᱨᱮ ᱨᱤᱢᱤᱞ ᱛᱟᱭᱚᱢ ᱛᱟᱭᱚᱢ ᱛᱮ, ᱟᱹᱰᱤ ᱥᱟᱺᱜᱤᱧ ᱨᱮ ᱫᱩᱞᱟᱹᱲ ᱜᱟᱛᱮ ᱢᱮᱱᱟᱭᱟ, ᱤᱧᱟᱹ ᱫᱩᱞᱟᱹᱲ ᱫᱤᱭᱟᱹ ᱥᱮᱴᱮᱨᱟᱭ ᱢᱮ᱾ ᱢᱟᱥᱮ ᱵᱟᱰᱜᱟ ᱟᱢᱮ ᱨᱤᱢᱤᱞ ᱛᱟᱭᱚᱢ ᱛᱟᱭᱚᱢ ᱛᱮ, ᱟᱹᱰᱤ ᱥᱟᱺᱜᱤᱧ ᱨᱮ ᱫᱩᱞᱟᱹᱲ ᱜᱟᱛᱮ ᱢᱮᱱᱟᱭᱟ, ᱤᱧᱟᱹ ᱫᱩᱞᱟᱹᱲ ᱫᱤᱭᱟᱹ ᱥᱮᱴᱮᱨᱟᱭ ᱢᱮ᱾ ᱵᱚᱭᱦᱟ ᱠᱚ ᱥᱟᱱᱟᱢ ᱠᱚᱜᱮ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱵ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱡᱮᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱦᱚᱨ ᱥᱮᱴᱮᱨᱚᱜ ᱜᱮᱭᱟ ᱤᱧ᱾ ᱟᱨ ᱤᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ ᱜᱮ᱾